ᱦᱮᱸ ᱫᱟᱭᱟ ᱴᱚᱭᱞᱟ, ᱪᱮᱫ ᱭᱟ ᱩᱱᱟᱹᱜ ᱪᱤᱱᱛᱟᱹ ᱫᱚᱢ ᱫᱩᱲᱩᱵ ᱱᱟ? ᱟᱨ ᱪᱮᱫ ᱮᱢ ᱢᱮᱱᱟ? ᱥᱟᱞᱟ ᱜᱮ ᱤᱧ ᱵᱟᱵᱟ ᱵᱟᱹᱦᱩ ᱜᱮ ᱵᱟᱭ ᱵᱟᱹᱦᱩᱣᱟᱹᱧ ᱠᱟᱱᱟ᱾ ᱥᱟᱞᱟ ᱜᱮ ᱵᱚᱦᱚᱜ ᱠᱚ ᱦᱟᱢᱟᱞ ᱪᱟᱵᱟᱭᱮᱱ ᱛᱤᱧᱟ ᱮᱴᱟᱜ ᱦᱚᱲ ᱨᱮᱱ ᱵᱟᱹᱦᱩ ᱧᱮᱞᱛᱮ᱾ ᱟᱨᱮ, ᱵᱟᱹᱦᱩ ᱞᱟᱹᱜᱤᱫ ᱪᱤᱱᱛᱟᱹᱣ ᱠᱟᱱᱟ? ᱦᱚᱞᱟ ᱫᱚ ᱵᱚᱞ ᱜᱟᱛᱮ ᱢᱮᱞᱟ ᱨᱮᱫᱚ ᱪᱮᱫ ᱮᱢ ᱪᱮᱠᱟ ᱠᱮᱫᱟ ᱭᱟ? ᱢᱤᱫᱴᱮᱡ ᱠᱩᱲᱤ ᱦᱚᱸ ᱵᱟᱢ ᱯᱚᱴᱟᱣ ᱫᱟᱲᱮᱭᱟᱜ ᱠᱚᱣᱟ? ᱮᱨᱮ, ᱪᱮᱫ ᱤᱧ ᱞᱟᱹᱭᱟᱢᱟ, ᱢᱤᱫᱴᱮᱡ ᱟᱹᱰᱤ ᱪᱮᱦᱨᱟ ᱠᱩᱲᱤᱧ ᱯᱚᱴᱟᱣ ᱞᱮᱫᱮᱭᱟ᱾ ᱩᱱᱤ ᱪᱚᱢ ᱧᱟᱢ ᱞᱮᱫᱮ? ᱟᱫᱚ ᱛᱚᱵᱮ ᱪᱮᱫᱟᱜ ᱵᱟᱢ ᱟᱹᱜᱩ ᱞᱮᱫᱮᱭᱟ ᱩᱱᱤ ᱜᱮ? ᱟᱨᱮ ᱦᱮᱸ, ᱟᱹᱜᱩ ᱜᱤᱧ ᱢᱮᱱ ᱞᱮᱫᱟ᱾ ᱟᱫᱚ ᱱᱟᱥᱛᱟᱜ ᱠᱟᱱ ᱛᱟᱦᱮᱱᱟᱞᱤᱧ, ᱟᱫᱚ ᱩᱱ ᱡᱚᱠᱷᱮᱡ ᱟᱹᱰᱤ ᱥᱮᱭᱟᱭ ᱜᱚᱥᱤᱯ ᱠᱮᱫᱟ᱾ ᱤᱱᱟᱹᱜ ᱦᱤᱨᱠᱷᱟᱹᱧ ᱟᱹᱭᱠᱟᱹᱣ ᱠᱮᱫᱟ᱾ ᱧᱮᱞ ᱢᱟ ᱟᱹᱰᱤ ᱪᱮᱦᱨᱟᱭ ᱧᱮᱞᱚᱜ ᱠᱟᱱ, ᱟᱨ ᱜᱚᱥᱤᱯ ᱢᱟᱛᱚ ᱟᱹᱰᱤ ᱥᱮᱭᱟ᱾ ᱚᱸᱰᱮ ᱜᱤᱧ ᱧᱮᱞ ᱵᱟᱹᱜᱤ ᱟᱫᱮᱭᱟ᱾ ᱴᱚᱭᱞᱟ ᱫᱚ ᱴᱚᱭᱞᱟ ᱜᱮᱢ ᱛᱟᱦᱮᱱᱟ᱾ ᱚᱠᱚᱭᱴᱟᱜ ᱠᱩᱲᱤ ᱵᱚᱞᱮ ᱵᱟᱠᱚ ᱜᱟᱥᱤᱡᱮᱭᱟ? ᱡᱚᱛᱚ ᱠᱩᱲᱤ ᱠᱚ ᱜᱟᱥᱤᱡ ᱜᱮᱭᱟ᱾ ᱟᱨᱮ, ᱤᱧ ᱫᱚ ᱚᱱᱠᱟᱱ ᱠᱩᱲᱤ ᱫᱚ ᱵᱟᱝ ᱡᱟᱹᱨᱩᱲᱟᱹᱧᱟ᱾ ᱤᱧ ᱫᱚ ᱵᱮᱜᱚᱨ ᱜᱟᱥᱤᱡ ᱣᱟᱞᱟ ᱠᱩᱲᱤᱧ ᱵᱟᱯᱞᱟ ᱠᱚᱣᱟ᱾ ᱟᱨᱮ, ᱢᱚᱴᱷᱮ ᱵᱟᱢ ᱧᱟᱢ ᱠᱚᱣᱟ ᱚᱱᱠᱟᱱ ᱠᱩᱲᱤ᱾ ᱟᱨᱮ ᱴᱟᱢᱟᱠ, ᱪᱮᱫ ᱮᱢ ᱢᱮᱱᱫᱟ? ᱧᱟᱢ ᱠᱟᱛᱮ ᱞᱟᱝ ᱩᱫᱩᱜ ᱢᱟ, ᱥᱟᱞᱟ ᱜᱮ᱾ ᱴᱷᱤᱠ ᱜᱮᱭᱟ, ᱧᱮᱞᱮᱫ ᱢᱮᱭᱟ ᱪᱮᱫ ᱞᱮᱠᱟᱢ ᱧᱟᱢᱮᱫ ᱠᱚᱣᱟ ᱵᱮᱜᱚᱨ ᱜᱟᱥᱤᱡ ᱣᱟᱞᱟ ᱠᱩᱲᱤ᱾ ᱵᱮᱜᱚᱨ ᱜᱟᱥᱤᱡ ᱣᱟᱞᱟ ᱠᱩᱲᱤ ᱵᱚᱞᱮᱧ ᱥᱮᱸᱫᱽᱨᱟᱭᱮᱫ ᱠᱚᱣᱟ᱾ ᱦᱮᱸᱫᱟ ᱯᱮᱲᱟ ᱦᱚᱲ, ᱟᱯᱮ ᱥᱮᱫ ᱨᱮ ᱵᱷᱟᱡᱟᱱ ᱠᱚ ᱧᱟᱢᱚᱜᱼᱟ ᱥᱮ ᱵᱟᱝ? ᱪᱮᱫ ᱮᱢ ᱢᱮᱱ ᱠᱮᱫᱟ? ᱵᱷᱟᱡᱟ? ᱦᱚᱸ, ᱢᱮᱱᱟᱜ ᱜᱮᱭᱟ, ᱦᱟᱱᱮ ᱦᱟᱱᱛᱮ ᱨᱮ ᱧᱮᱞᱚᱜ ᱠᱟᱱᱟ, ᱦᱟᱱᱮ ᱦᱟᱸᱰᱮ ᱠᱚ ᱟᱹᱠᱷᱨᱤᱧᱮᱫ ᱠᱟᱱᱟ᱾ ᱵᱟᱝ ᱯᱮᱲᱟ ᱦᱚᱲ, ᱚᱱᱟ ᱫᱚ ᱵᱟᱝ᱾ ᱵᱟᱹᱦᱩ ᱜᱤᱫᱽᱨᱟᱹ ᱠᱚᱠᱚ ᱧᱟᱢᱚᱜᱼᱟ ᱥᱮ ᱵᱟᱝ ᱱᱚᱣᱟ ᱟᱛᱳ ᱨᱮ? ᱦᱮᱸ, ᱡᱚᱛᱚ ᱵᱟᱹᱦᱩ ᱠᱩᱲᱤ ᱨᱮᱱ ᱢᱮᱱᱟᱜ ᱠᱚᱜᱮᱭᱟ ᱵᱟᱨᱭᱟ ᱯᱮᱭᱟ ᱠᱟᱛᱮ ᱜᱤᱫᱽᱨᱟᱹ ᱫᱚ᱾ ᱟᱫᱚ ᱩᱱᱠᱩ ᱱᱟᱣᱟᱱ ᱠᱚ ᱵᱟᱹᱦᱩ ᱠᱩᱲᱤ ᱜᱮ ᱟᱹᱣᱨᱤᱭᱟᱠᱚᱣᱟ᱾ ᱵᱟᱝ, ᱚᱱᱟ ᱫᱚ ᱵᱟᱝ᱾ ᱠᱩᱲᱤ ᱠᱚ ᱧᱟᱢᱚᱜᱼᱟ ᱥᱮ ᱵᱟᱝ? ᱵᱟᱹᱦᱩ ᱠᱚ ᱞᱟᱹᱜᱤᱫ᱾ ᱪᱮᱫ ᱞᱟᱡᱟᱣ ᱵᱟᱹᱱᱩᱜ ᱛᱟᱢᱟ ᱟᱢ ᱦᱮᱨᱮᱞ ᱫᱚ? ᱧᱮᱞᱚᱜ ᱠᱟᱱᱟᱢ ᱦᱟᱲᱟᱢ ᱯᱚᱰᱟ ᱟᱨ ᱠᱩᱲᱤ ᱡᱟᱹᱨᱩᱲᱟᱢ ᱠᱟᱱᱟ᱾ ᱱᱩᱭ ᱴᱚᱥᱟ ᱵᱩᱲᱦᱤ ᱪᱮᱫ ᱞᱮᱠᱟ ᱵᱟᱝ ᱤᱧ ᱵᱩᱡᱷᱟᱹᱣᱟᱭ? ᱤᱧ ᱵᱟᱠᱷᱨᱟ ᱫᱚ ᱵᱟᱝ, ᱤᱧ ᱨᱮᱱ ᱠᱚᱲᱟ ᱵᱟᱠᱷᱨᱟ ᱵᱟᱹᱦᱩᱧ ᱥᱮᱸᱫᱽᱨᱟ ᱠᱟᱱᱟ᱾ ᱞᱟᱡᱟᱣ ᱵᱟᱹᱱᱩᱜ ᱛᱟᱢᱟ ᱤᱧ ᱨᱮᱱ ᱠᱚᱲᱟ ᱵᱟᱹᱦᱩᱢ ᱤᱫᱤᱭ ᱞᱟᱹᱜᱤᱫ? ᱮᱱᱟ ᱦᱤᱡᱩᱜ ᱯᱮ, ᱦᱤᱡᱩᱜ ᱯᱮ ᱱᱟ, ᱦᱤᱡᱩᱜ ᱯᱮ, ᱱᱩᱭ ᱦᱮᱨᱮᱞ ᱧᱮᱞᱮ ᱯᱮ᱾ ᱵᱟᱹᱦᱩ ᱠᱩᱲᱤ ᱟᱹᱛᱠᱤᱨᱮᱫ ᱠᱚᱣᱟ, ᱫᱟᱞᱮ ᱯᱮ ᱱᱟ, ᱥᱟᱵᱮ ᱯᱮ᱾ ᱟᱭᱳ ᱜᱚ, ᱟᱭᱳ ᱜᱚ, ᱫᱟᱞ ᱜᱚᱡ ᱠᱤᱫᱤᱧᱟ ᱠᱚ᱾ ᱮ ᱯᱮᱲᱟ ᱦᱚᱲ, ᱟᱞᱚ ᱯᱮ ᱫᱟᱞᱮᱧᱟ᱾ ᱦᱟᱭ ᱜᱚ, ᱫᱟᱞ ᱠᱤᱫᱤᱧᱟ ᱠᱚ ᱤᱧ ᱫᱚ ᱟᱹᱰᱤ ᱵᱟᱹᱲᱤᱡ᱾ ᱤᱧ ᱵᱟᱠᱷᱨᱟ ᱫᱚ ᱵᱟᱹᱧ ᱠᱷᱚᱡᱚᱜ ᱠᱟᱱᱟ, ᱤᱧ ᱨᱮᱱ ᱠᱚᱲᱟ ᱵᱟᱠᱷᱨᱟ ᱵᱟᱹᱦᱩ᱾ ᱱᱩᱭ ᱴᱚᱥᱟ ᱵᱩᱲᱦᱤ ᱟᱹᱣᱲᱤᱭᱟᱜ ᱪᱟᱨᱚᱭ ᱫᱟᱞ ᱦᱚᱪᱚ ᱠᱮᱫ ᱵᱚᱱᱟ᱾ ᱦᱚᱸ, ᱪᱮᱫ ᱞᱮᱠᱟᱱ ᱵᱟᱹᱦᱩ ᱠᱩᱲᱤ ᱡᱟᱹᱨᱩᱲᱟᱢ ᱠᱟᱱᱟ ᱟᱢ ᱫᱚ? ᱟᱞᱮ ᱫᱚ ᱚᱱᱠᱟᱱ ᱵᱟᱹᱦᱩ ᱠᱩᱲᱤ ᱡᱟᱹᱨᱩᱲ ᱟᱞᱮ ᱠᱟᱱᱟ, ᱚᱠᱚᱭ ᱫᱚ ᱜᱟᱹᱥᱤᱡ ᱜᱮ ᱵᱟᱠᱚ ᱜᱟᱹᱥᱤᱡ᱾ ᱦᱮᱸ, ᱟᱹᱰᱤ ᱵᱮᱥ ᱡᱟᱭᱜᱟ ᱨᱮᱢ ᱦᱮᱡ ᱟᱠᱟᱱᱟ᱾ ᱟᱞᱮ ᱴᱷᱮᱡ ᱢᱮᱱᱟᱭᱟ ᱚᱱᱠᱟᱱ ᱵᱟᱹᱦᱩ ᱠᱩᱲᱤ ᱫᱚ᱾ ᱛᱤᱥ ᱠᱷᱟᱡ ᱛᱤᱥ ᱜᱮ ᱵᱟᱭ ᱜᱟᱹᱥᱤᱡ ᱵᱟᱲᱟ ᱟᱠᱟᱫᱟ ᱱᱤᱛ ᱫᱷᱟᱹᱨᱤᱡ ᱛᱮ᱾ ᱫᱮᱞᱟ ᱧᱮᱞ ᱟᱹᱜᱩ ᱞᱮᱢ᱾ ᱦᱟᱭ ᱨᱮ ᱪᱟᱸᱫᱚ, ᱚᱠᱟ ᱞᱮᱠᱟᱱ ᱞᱤᱠᱷᱚᱱ ᱛᱟᱢ ᱟᱢᱟᱜ ᱫᱚ? ᱱᱚᱛᱮ ᱫᱟᱞ ᱦᱚᱸᱢ ᱫᱟᱞ ᱦᱚᱪᱚ ᱠᱤᱫᱤᱧᱟ ᱟᱨ ᱱᱚᱛᱮ ᱵᱟᱹᱦᱩ ᱵᱤᱴᱤ ᱦᱚᱸᱢ ᱧᱟᱢ ᱟᱹᱫᱤᱧᱟ᱾ ᱦᱟᱭ ᱜᱚ ᱱᱟ, ᱢᱤᱫ ᱵᱚᱪᱷᱚᱨ ᱦᱩᱭᱮᱱ ᱟᱨ ᱛᱤᱦᱤᱧ ᱫᱤᱱ ᱢᱟ ᱜᱟᱹᱥᱤᱡ ᱫᱤᱱ ᱠᱟᱱ ᱛᱤᱧ᱾ ᱦᱟᱭ ᱜᱚ, ᱚᱠᱟᱨᱤᱧ ᱜᱟᱹᱥᱤᱡᱟ? ᱟᱸᱡᱚᱢ ᱞᱮᱠᱷᱟᱡ ᱠᱚ ᱵᱟᱰᱟᱭᱤᱧᱟ ᱟᱨ ᱠᱚ ᱵᱟᱹᱜᱤᱭᱤᱧᱟ᱾ ᱦᱟᱹᱯᱟᱹᱭ, ᱤᱧ ᱫᱚ ᱚᱲᱟᱜ ᱵᱷᱤᱛᱨᱤ ᱨᱤᱧ ᱜᱟᱹᱥᱤᱡ ᱞᱮᱜᱮ᱾ ᱪᱮᱞᱮᱭᱟ, ᱵᱟᱹᱦᱩ ᱫᱚ ᱵᱟᱭ ᱜᱟᱹᱥᱤᱡ ᱮᱫ ᱛᱟᱢᱟ ᱢᱤᱫ ᱫᱤᱱ ᱦᱚᱸ ᱵᱚᱞᱮ? ᱵᱮᱜᱚᱨ ᱜᱟᱹᱥᱤᱡ ᱵᱟᱞᱟ ᱵᱟᱹᱦᱩ ᱵᱚᱞᱮᱢ ᱟᱹᱜᱩ ᱟᱠᱟᱫᱮ? ᱧᱮᱞ ᱢᱮ, ᱟᱢᱮᱢ ᱢᱮᱱ ᱞᱮᱫᱟ ᱛᱚ, ᱵᱟᱹᱦᱩ ᱵᱟᱢ ᱧᱟᱢ ᱠᱚᱣᱟ ᱵᱮᱜᱚᱨ ᱜᱟᱹᱥᱤᱡ ᱵᱟᱞᱟ, ᱟᱨ ᱱᱩᱜᱼᱩᱭ ᱧᱮᱞᱮ ᱛᱤᱧ ᱢᱮ ᱵᱟᱹᱦᱩ, ᱢᱤᱫ ᱫᱤᱱ ᱠᱷᱟᱡ ᱢᱤᱫ ᱫᱤᱱ ᱦᱚᱸ ᱵᱟᱭ ᱜᱟᱹᱥᱤᱡ ᱠᱟᱫᱟ᱾ ᱵᱟᱭ ᱜᱟᱹᱥᱤᱡ ᱫᱟ ᱡᱟᱹᱱᱤᱡ᱾ ᱦᱮᱸ, ᱩᱠᱩ ᱩᱠᱩᱛᱮ ᱡᱟᱹᱱᱤᱡ ᱜᱟᱹᱥᱤᱡ ᱮᱫ ᱠᱟᱱᱟ᱾ ᱛᱤᱥ ᱠᱷᱟᱡ ᱛᱤᱥ ᱦᱚᱸ ᱵᱟᱭ ᱜᱟᱹᱥᱤᱡ ᱠᱟᱫᱟ᱾ ᱤᱱᱟᱹᱜ ᱫᱤᱱ ᱠᱷᱚᱡ ᱢᱤᱫ ᱛᱮ ᱢᱮᱱᱟᱜ ᱞᱤᱧᱟ, ᱟᱨ ᱵᱮᱡᱟᱭ ᱤᱧ ᱵᱟᱹᱧ ᱵᱟᱰᱟᱭ᱾ ᱤᱧ ᱵᱮᱜᱚᱨ ᱛᱮ ᱴᱟᱺᱰᱤ ᱛᱮ ᱠᱷᱟᱡ ᱴᱟᱺᱰᱤ ᱛᱮᱦᱚᱸ ᱵᱟᱭ ᱪᱟᱞᱟᱜᱼᱟ᱾ ᱫᱚ ᱚᱱᱟ ᱰᱟᱴᱟ ᱠᱚ ᱡᱚᱣᱟᱭᱮᱱ ᱛᱤᱧᱟ᱾